ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱥᱟᱨᱚᱫᱤᱭᱟᱹ ᱫᱩᱨᱜᱟᱹ ᱯᱩᱡᱟᱹ ᱨᱮᱱᱟᱜ ᱛᱮᱦᱮᱧ ᱫᱚ ᱢᱚᱦᱟᱥᱚᱥᱴᱤ᱾ ᱢᱚᱱᱰᱚᱯ ᱢᱚᱱᱰᱚᱯ ᱨᱮ ᱪᱟᱞᱟᱜ ᱠᱟᱱᱟ ᱥᱚᱥᱴᱤ ᱯᱩᱡᱟᱹ ᱟᱨ ᱠᱚᱞᱯᱟᱨᱚᱢᱵᱷᱚ᱾ ᱥᱤᱸᱜᱟᱹᱲ ᱫᱚ ᱫᱮᱵᱤ ᱵᱳᱫᱷᱚᱱ, ᱟᱢᱚᱱᱛᱨᱚᱱ ᱟᱨ ᱚᱫᱷᱤᱵᱟᱥ᱾ ᱱᱚᱛᱮ ᱫᱤᱥᱚᱢ ᱨᱮᱭᱟᱜ ᱠᱷᱮᱨᱣᱟᱞ ᱴᱚᱴᱷᱟ ᱠᱚᱨᱮ ᱫᱚ ᱫᱟᱸᱥᱟᱭ ᱨᱮᱱᱟᱜ ᱡᱷᱟᱹᱭ ᱠᱚᱨᱛᱟᱞ ᱵᱷᱩᱣᱟᱹᱝ ᱥᱟᱰᱮ ᱛᱮ ᱟᱸᱫᱳᱲ ᱟᱠᱟᱱᱟ᱾ ᱚᱱᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱢᱤᱫ ᱵᱷᱟᱨᱪᱩᱭᱮᱞ ᱟᱠᱷᱲᱟ ᱛᱟᱞᱟᱛᱮ ᱥᱚᱞᱴᱞᱮᱠ ᱨᱮᱭᱟᱜ EZCC Durga ᱯᱩᱡᱟᱹᱭ ᱩᱰᱷᱟᱹᱣ ᱥᱟᱹᱜᱩᱱ ᱠᱮᱫᱟ᱾ ᱵᱤᱡᱮᱯᱤᱭᱟᱜ ᱢᱚᱦᱤᱞᱟ ᱢᱳᱨᱪᱟ ᱦᱟᱜ ᱩᱫᱽᱡᱳᱜᱽ ᱛᱮ ᱥᱟᱯᱲᱟᱣ ᱱᱚᱣᱟ ᱯᱩᱡᱟᱹ ᱨᱮ ᱥᱮᱞᱮᱫ ᱠᱟᱛᱮ ᱢᱟᱱᱚᱛᱟᱱ ᱢᱳᱫᱤ ᱵᱚᱝᱜᱚᱵᱟᱥᱤ ᱠᱚ ᱥᱩᱵᱷᱮᱪᱪᱷᱟᱭ ᱡᱟᱱᱟᱣ ᱟᱠᱟᱫ ᱠᱚᱣᱟ᱾ ᱯᱩᱡᱟᱹ ᱢᱚᱱᱰᱚᱯ ᱨᱮ ᱵᱚᱞᱚᱱ ᱵᱮᱯᱟᱨ ᱨᱮ ᱠᱳᱞᱠᱟᱛᱟ ᱦᱟᱭ ᱠᱳᱨᱴ ᱟᱜ ᱟᱡᱟᱜ ᱨᱟᱭ ᱠᱟᱨᱡᱚᱛᱚᱭ ᱵᱚᱦᱟᱞ ᱫᱚᱦᱚ ᱟᱠᱟᱫᱟ᱾ ᱛᱚᱵᱮ ᱯᱩᱡᱟᱹ ᱩᱫᱽᱫᱳᱠᱛᱟ ᱠᱚ ᱢᱚᱱᱰᱚᱯ ᱨᱮ ᱵᱚᱞᱚᱱ ᱠᱷᱮᱛᱨᱚ ᱨᱮ ᱟᱨᱚ ᱠᱤᱪᱷᱩ ᱪᱷᱟᱹᱲ ᱮᱢ ᱟᱠᱟᱱᱟ᱾ ᱵᱚᱲᱚ ᱯᱩᱡᱟᱹ ᱠᱚᱨᱮ ᱫᱚ ᱯᱩᱡᱟᱹ ᱠᱚᱢᱤᱴᱤ 25 ᱡᱚᱱᱟ ᱵᱚᱫᱚᱞ ᱛᱮ 60 ᱡᱚᱱᱟ ᱥᱚᱦᱮᱫ ᱠᱚ ᱛᱟᱦᱮᱸ ᱫᱟᱲᱮᱭᱟᱜᱼᱟ᱾ ᱢᱤᱫ ᱥᱟᱶᱛᱮ 45 ᱡᱚᱱᱟ ᱵᱮᱥᱤ ᱥᱚᱦᱮᱫ ᱵᱟᱝ ᱠᱚ ᱛᱟᱦᱮᱸ ᱫᱟᱲᱮᱭᱟᱜᱼᱟ᱾ ᱯᱟᱨᱟᱵᱽ ᱢᱚᱨᱥᱩᱢ ᱨᱮ ᱯᱚᱱᱚᱛ ᱨᱮ ᱠᱳᱨᱳᱱᱟ ᱛᱮ ᱞᱚᱦᱚᱡᱩᱨᱤ ᱫᱤᱱᱟᱹᱢ ᱱᱟᱣᱟᱱ ᱱᱟᱣᱟᱱ ᱨᱮᱠᱚᱨᱰ ᱮ ᱛᱮᱭᱟᱨᱮᱫ ᱠᱟᱱᱟ᱾ ᱦᱚᱞᱟ ᱢᱤᱫ ᱫᱤᱱ ᱛᱮ 4069 ᱡᱚᱱᱟ ᱠᱚ ᱞᱚᱦᱚᱡᱩᱨᱤ ᱟᱠᱟᱱ ᱛᱮ ᱤᱱᱟᱹᱛᱮ ᱯᱚᱱᱚᱛ ᱨᱮ ᱱᱮ ᱦᱟᱹᱵᱤᱡ ᱛᱮ 333,126 ᱡᱚᱱᱟ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱚᱱᱟ ᱢᱩᱫᱽᱨᱮ 291,303 ᱡᱚᱱᱟ ᱠᱚ ᱥᱩᱥᱛᱷᱚ ᱟᱠᱟᱱᱟ᱾ ᱵᱮᱥ ᱨᱮᱱᱟᱜ ᱦᱟᱨ 87.45 ᱦᱟᱹᱴᱤᱧ᱾ ᱢᱳᱴ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 6244 ᱡᱚᱱᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ 55,839 ᱡᱚᱱᱟ ᱱᱟᱣᱟ ᱠᱟᱨᱛᱮ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 79,415 ᱡᱚᱱᱟ᱾ ᱱᱤᱭᱟᱹ ᱚᱠᱛᱮ ᱨᱮ ᱟᱨᱦᱚᱸ 702 ᱡᱚᱱᱟ ᱠᱚ ᱜᱚᱡ ᱟᱠᱟᱱᱟ᱾ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ ᱡᱮ ᱢᱚᱫᱽᱫᱷᱚ ᱵᱚᱝᱜᱚ ᱥᱟᱹᱢᱩᱫ ᱨᱮ ᱥᱤᱨᱡᱟᱹᱣ ᱟᱠᱟᱱ ᱩᱱᱟᱹᱣ ᱨᱮᱱᱟᱜ ᱚᱨᱥᱚᱝ ᱛᱮ ᱯᱩᱡᱟᱹ ᱨᱮᱱᱟᱜ ᱠᱚᱴᱟ ᱫᱤᱱ ᱩᱛᱛᱚᱨ ᱟᱨ ᱫᱚᱠᱷᱤᱱ 24 ᱯᱚᱨᱜᱚᱱᱟ, ᱯᱩᱨᱩᱵ ᱟᱨ ᱯᱚᱪᱷᱤᱢ ᱢᱮᱫᱤᱱᱯᱩᱨ, ᱦᱟᱣᱲᱟ, ᱦᱩᱜᱽᱞᱤ, ᱢᱩᱨᱥᱤᱫᱟᱵᱟᱫᱽ ᱡᱮᱞᱟ ᱨᱮ ᱟᱪᱠᱟ ᱠᱷᱚᱱ ᱢᱟᱡᱷᱟᱨᱤ ᱥᱮᱨᱢᱟ ᱡᱟᱹᱲᱤ ᱦᱩᱭ ᱫᱟᱲᱮᱭᱟᱜᱼᱟ᱾ ᱛᱮᱦᱮᱧ ᱡᱳᱨ ᱮ ᱥᱮᱨᱢᱟ ᱡᱟᱹᱲᱤ ᱫᱟᱲᱮᱭᱟᱜᱼᱟ ᱯᱩᱨᱩᱵ ᱢᱮᱫᱤᱱᱯᱩᱨ, ᱩᱛᱛᱚᱨ ᱟᱨ ᱫᱚᱠᱷᱤᱱ 24 ᱯᱚᱨᱜᱚᱱᱟ ᱨᱮ᱾ ᱜᱟᱯᱟᱱᱚᱜ ᱥᱚᱯᱛᱚᱢᱤ ᱫᱤᱱ ᱠᱳᱞᱠᱟᱛᱟ, ᱦᱟᱣᱲᱟ, ᱦᱩᱜᱽᱞᱤ ᱟᱨ ᱱᱚᱫᱤᱭᱟ ᱨᱮ ᱡᱳᱨ ᱫᱟᱜ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱩᱛᱛᱚᱨ ᱟᱨ ᱫᱚᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ ᱡᱮᱞᱟ ᱨᱮᱦᱚᱸ ᱡᱳᱨ ᱥᱮᱨᱢᱟ ᱡᱟᱹᱲᱤ ᱦᱩᱭᱩᱜ ᱨᱮᱱᱟᱜ ᱠᱷᱚᱵᱚᱨ ᱦᱮᱱᱟᱜ ᱟᱠᱟᱫᱟ᱾ ᱯᱩᱨᱩᱵ ᱢᱮᱫᱤᱱᱯᱩᱨ ᱠᱷᱚᱱ ᱟᱞᱮᱭᱤᱡ ᱠᱷᱚᱵᱚᱨᱤᱭᱟᱹ ᱵᱟᱲᱟᱭ ᱦᱚᱪᱚ ᱟᱠᱟᱫ ᱞᱮᱭᱟ ᱡᱮ ᱦᱚᱞᱟ ᱧᱤᱫᱟᱹ ᱠᱷᱚᱱ ᱜᱮ ᱥᱮᱨᱢᱟ ᱡᱟᱹᱲᱤ ᱦᱩᱭᱩᱜ ᱠᱟᱱᱟ᱾ ᱩᱯᱚᱠᱩᱞᱵᱚᱨᱛᱤ ᱮᱞᱟᱠᱟ ᱨᱮ ᱦᱟᱫᱟᱨ ᱵᱟᱹᱨᱰᱩ ᱦᱚᱭ ᱛᱟᱹᱠᱤᱡ ᱟᱬᱜᱚ ᱨᱮᱱᱟᱜ ᱚᱨᱥᱚᱝ ᱛᱮ ᱥᱚᱱᱛᱚᱨ ᱵᱟᱨᱛᱟ ᱵᱮᱵᱚᱥᱛᱷᱟ ᱦᱟᱛᱟᱣ ᱟᱠᱟᱱᱟ᱾ ᱫᱤᱜᱷᱟ ᱨᱮ ᱥᱟᱹᱢᱩᱫ ᱨᱮ ᱩᱯᱞᱟᱹᱣ ᱫᱟᱜ ᱧᱮᱞᱚᱜᱚᱜ ᱠᱟᱱᱟ᱾ ᱥᱮᱛᱟᱜ ᱠᱷᱚᱱ ᱜᱮ ᱢᱟᱹᱭᱤᱠ ᱥᱚᱫ ᱛᱮ ᱥᱟᱸᱜᱷᱟᱨᱤᱭᱟᱹ ᱠᱚ ᱥᱚᱱᱛᱚᱨ ᱠᱚᱨᱟᱣ ᱦᱩᱭᱩᱜ ᱠᱟᱱᱟ᱾ ᱵᱤᱦᱟᱨ ᱨᱮ ᱠᱚᱨᱰᱟ ᱫᱩᱜ ᱫᱟᱨᱟᱢ ᱵᱮᱵᱚᱥᱛᱷᱟ ᱛᱟᱞᱟᱛᱮ ᱤᱨᱟᱹᱞ ᱜᱚᱴᱟᱝ ᱨᱟᱡᱽᱡᱚ ᱵᱤᱫᱷᱟᱱ ᱯᱚᱨᱤᱥᱚᱫ ᱟᱜ ᱟᱥᱚᱱ ᱨᱮ ᱵᱷᱳᱴ ᱟᱛᱟᱝᱚᱜ ᱠᱟᱱᱟ᱾ ᱥᱮᱛᱟᱜ 8 ᱴᱟᱲᱟᱝ ᱠᱷᱚᱱ ᱮᱦᱚᱵ ᱠᱟᱛᱮ ᱪᱟᱞᱟᱜᱼᱟ ᱛᱟᱨᱟᱥᱤᱧ 5 ᱴᱟᱲᱟᱝ ᱫᱷᱟᱹᱵᱤᱡ ᱛᱮ᱾ ᱤᱨᱟᱹᱞ ᱜᱚᱴᱟᱝ ᱟᱥᱚᱱ ᱢᱩᱫᱽᱨᱮ ᱯᱩᱱᱭᱟ ᱫᱚ ᱜᱨᱮᱡᱩᱭᱮᱴ ᱱᱤᱨᱵᱟᱪᱚᱱ ᱟᱨ ᱯᱩᱱᱭᱟ ᱫᱚ ᱥᱤᱠᱠᱷᱚᱠ ᱱᱤᱨᱵᱟᱪᱚᱱ ᱠᱷᱮᱛᱨᱚ᱾ ᱜᱨᱮᱡᱩᱭᱮᱴ ᱱᱤᱨᱵᱟᱪᱚᱱ ᱠᱷᱮᱛᱨᱚ ᱯᱩᱱᱭᱟ ᱟᱥᱚᱱ ᱞᱟᱹᱜᱤᱫ ᱛᱮ 14 ᱡᱚᱱᱟ ᱟᱨ ᱥᱤᱠᱠᱷᱚᱠ ᱱᱤᱨᱵᱟᱪᱚᱱ ᱠᱷᱮᱛᱨᱚ ᱨᱮ ᱤᱨᱟᱹᱞ ᱡᱚᱱᱟ ᱨᱟᱹᱥᱤᱭᱟᱹ ᱠᱚ ᱦᱮᱯᱨᱟᱣᱚᱜ ᱠᱟᱱᱟ᱾ ᱫᱟᱨᱟᱭ ᱠᱟᱱ ᱪᱟᱸᱫᱳ ᱨᱮᱱᱟᱜ 22 ᱢᱟᱹᱦᱤᱛ ᱵᱷᱳᱴ ᱞᱮᱠᱷᱟᱜᱼᱟ᱾ ᱛᱚᱛᱛᱷᱚ ᱥᱚᱢᱯᱨᱚᱪᱟᱨ ᱢᱚᱱᱛᱨᱤ ᱢᱟᱱᱚᱛᱟᱱ ᱯᱨᱚᱠᱟᱥ ᱡᱟᱵᱷᱲᱮᱠᱚᱨ ᱢᱚᱱᱛᱨᱤ ᱢᱚᱱᱰᱚᱞᱟᱜ ᱱᱚᱣᱟ ᱥᱤᱫᱽᱫᱷᱟᱱᱛᱚ ᱡᱟᱱᱟᱣ ᱠᱟᱛᱮ ᱮ ᱞᱟᱹᱭ ᱠᱟᱫᱟ, ᱵᱤᱡᱚᱭᱟ ᱫᱚᱥᱚᱢᱤ ᱞᱟᱦᱟ ᱨᱮᱜᱮ ᱥᱚᱨᱟᱥᱚᱨᱤ ᱵᱮᱝᱠ ᱮᱠᱟᱣᱩᱱᱴ ᱨᱮ ᱵᱳᱱᱟᱥ ᱨᱮᱱᱟᱜ ᱴᱟᱠᱟ ᱥᱮᱴᱮᱨᱚᱜᱼᱟ᱾ ᱵᱤᱦᱟᱨ ᱵᱤᱫᱷᱟᱱ ᱥᱚᱵᱷᱟ ᱵᱷᱳᱴ ᱨᱮᱱᱟᱜ ᱫᱮᱞᱟᱫᱮᱞᱤ ᱨᱮ ᱵᱤᱡᱮᱯᱤ ᱛᱮᱦᱮᱧ ᱱᱤᱨᱵᱟᱪᱚᱱᱤ ᱤᱥᱛᱤᱦᱟᱨ ᱮ ᱯᱨᱚᱠᱟᱥ ᱠᱮᱫᱟ᱾ ᱱᱚᱣᱟ ᱨᱮ ᱵᱤᱱ ᱜᱚᱱᱚᱝ ᱛᱮ ᱠᱳᱵᱷᱤᱰ ᱵᱷᱮᱠᱥᱤᱱ ᱟᱨ 19 ᱞᱟᱠᱷ ᱪᱟᱹᱠᱨᱤ ᱨᱮᱱᱟᱜ ᱠᱟᱛᱷᱟ ᱦᱮᱱᱟᱜ ᱟᱠᱟᱫᱟ᱾ ᱫᱚᱞ ᱨᱤᱱᱤᱡ ᱱᱮᱛᱨᱤ ᱠᱮᱱᱫᱨᱤᱭᱚ ᱚᱨᱛᱷᱚ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱛᱮᱦᱮᱧ ᱯᱟᱴᱱᱟ ᱨᱮ ᱱᱚᱣᱟ ᱤᱥᱛᱟᱦᱟᱨ ᱮ ᱥᱚᱫᱚᱨ ᱟᱠᱟᱫᱟ᱾ ᱩᱱᱤ ᱢᱮᱱ ᱠᱮᱫᱟᱭ, ᱵᱤᱡᱮᱯᱤ ᱱᱤᱨᱵᱟᱪᱚᱱᱤ ᱯᱨᱚᱛᱤᱥᱨᱩᱛᱤ ᱯᱩᱨᱚᱱ ᱨᱮ ᱵᱤᱥᱥᱟᱥᱤ᱾ ᱥᱟᱥᱛᱷᱚ, ᱥᱤᱠᱠᱷᱟ, ᱠᱨᱤᱥᱤ ᱟᱨ ᱚᱱᱱᱟᱱᱱᱚ ᱠᱷᱮᱛᱨᱚ ᱨᱮ ᱛᱮᱭᱟᱨᱚᱜ ᱠᱟᱱ 19 ᱞᱟᱠᱷ ᱠᱟᱹᱢᱤᱭᱟᱹ ᱴᱷᱟᱶ᱾ ᱟᱭᱯᱤᱮᱞ ᱨᱮ ᱛᱮᱦᱮᱧ ᱫᱩᱵᱟᱭ ᱨᱮ ᱨᱟᱡᱚᱥᱛᱷᱟᱱ ᱨᱚᱭᱟᱞᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱧᱟᱯᱟᱢᱟ᱾ ᱦᱚᱞᱟᱱᱟᱜ ᱨᱚᱭᱟᱞ ᱪᱮᱞᱮᱧᱡᱟᱨᱥ ᱵᱮᱝᱜᱟᱞᱩᱨᱩ 8 ᱩᱭᱠᱮᱴ ᱛᱮ ᱠᱳᱞᱠᱟᱛᱟ ᱱᱟᱭᱤᱴ ᱨᱟᱭᱰᱟᱨᱥ ᱮ ᱦᱟᱨᱟᱣ ᱟᱠᱟᱫᱮᱭᱟ᱾ ᱟᱭᱯᱤᱮᱞ ᱯᱚᱭᱮᱱᱴ ᱞᱤᱥᱴ ᱨᱮ ᱫᱚᱥᱟᱨ ᱴᱷᱟᱶ ᱨᱮ ᱨᱟᱠᱟᱵ ᱦᱮᱡ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱩᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱥᱮᱠᱮᱱᱰ ᱦᱟᱹᱵᱤᱡ ᱥᱟᱵᱩᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ᱾ ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱠᱟᱹᱦᱱᱤ ᱨᱮᱭᱟᱜ ᱧᱩᱛᱩᱢ ᱫᱚ ᱢᱤᱨᱩ᱾ ᱠᱟᱹᱦᱱᱤ ᱫᱚᱭ ᱞᱟᱹᱭᱫᱟ ᱵᱟᱫᱚᱞ ᱦᱮᱢᱵᱨᱚᱢ᱾ ᱨᱚᱵᱤᱞᱟᱞ ᱵᱟᱹᱵᱩ ᱫᱚ ᱠᱩᱸᱫᱽᱨᱤᱥᱳᱞ ᱟᱹᱫᱤᱵᱟᱹᱥᱤ ᱦᱟᱭ ᱥᱠᱩᱞ ᱨᱮᱱ ᱤᱝᱨᱟᱡᱤ ᱥᱟᱛᱟᱢ ᱨᱮᱱ ᱟᱹᱰᱤ ᱧᱩᱛᱩᱢᱟᱱ ᱟᱨ ᱢᱟᱹᱱᱟᱱ ᱢᱟᱦᱟᱥᱚᱭ ᱠᱟᱱᱟᱭ᱾ ᱱᱚᱣᱟ ᱥᱠᱩᱞ ᱨᱮ ᱟᱡ ᱮᱥᱠᱟᱨ ᱜᱮ ᱥᱟᱱᱛᱟᱲ ᱢᱟᱦᱟᱥᱚᱭ ᱫᱚ᱾ ᱥᱠᱩᱞ ᱚᱲᱟᱜ ᱨᱮ ᱵᱚᱞᱚᱭᱮᱱ ᱥᱟᱶ ᱥᱟᱶᱛᱮ ᱥᱟᱱᱟᱢ ᱯᱟᱹᱴᱷᱩᱣᱟᱹ ᱜᱤᱫᱽᱨᱟᱹ ᱜᱮᱠᱚ ᱛᱷᱤᱨ ᱛᱷᱟᱨ ᱮᱱᱟ᱾ ᱨᱚᱵᱤᱞᱟᱞ ᱵᱟᱹᱵᱩ ᱠᱩᱲᱤ ᱜᱤᱫᱽᱨᱟᱹ ᱯᱟᱦᱴᱟ ᱥᱮᱫ ᱵᱷᱟᱜᱮ ᱴᱷᱤᱠᱮ ᱠᱚᱭᱚᱜ ᱵᱟᱲᱟ ᱠᱮᱫᱟ᱾ ᱡᱟᱦᱟᱸᱭᱮ ᱯᱟᱸᱡᱟᱭᱮ ᱠᱟᱱᱟ, ᱩᱱᱤ ᱫᱚ ᱵᱟᱝ ᱮ ᱧᱮᱞ ᱧᱟᱢ ᱞᱮᱫᱮ ᱠᱷᱟᱱ ᱯᱟᱨᱵᱚᱛᱤᱭ ᱠᱩᱞᱤ ᱠᱮᱫᱮᱭᱟ, "ᱯᱟᱨᱵᱚᱛᱤ, ᱟᱢ ᱫᱤᱫᱤ ᱢᱤᱨᱩ ᱫᱚ ᱥᱠᱩᱞ ᱪᱮᱫᱟᱜ ᱵᱟᱝ ᱮ ᱦᱤᱡᱩᱜ ᱠᱟᱱᱟ?" ᱯᱟᱨᱵᱚᱛᱤ ᱛᱤᱸᱜᱩᱭᱮᱱ ᱛᱮ ᱵᱚᱦᱚᱜ ᱛᱤᱨᱩᱵ ᱠᱟᱛᱮ ᱛᱤᱸᱜᱩ ᱛᱷᱤᱨ ᱮᱱᱟ, ᱵᱟᱝ ᱮ ᱨᱚᱲ ᱞᱮᱫᱟ᱾ ᱨᱚᱵᱤᱞᱟᱞ ᱵᱟᱹᱵᱩᱭ ᱢᱮᱱᱟ, "ᱪᱮᱫᱟᱜ ᱚᱱᱠᱟᱢ ᱛᱤᱸᱜᱩ ᱛᱷᱤᱨ ᱮᱱᱟ? ᱵᱟᱝ ᱮᱢ ᱨᱚᱲᱮᱫ ᱫᱚ?" ᱯᱟᱨᱵᱚᱛᱤ ᱵᱚᱛᱚᱨ ᱵᱚᱛᱚᱨᱮ ᱨᱚᱲᱟ, "ᱥᱮᱨ, ᱩᱱᱤ ᱫᱚ ᱟᱫᱚ ᱥᱠᱩᱞ ᱵᱟᱝ ᱮ ᱦᱤᱡᱩᱜᱼᱟ᱾" ᱨᱚᱵᱤᱞᱟᱞ ᱵᱟᱹᱵᱩ ᱦᱟᱦᱟᱲᱟᱜ ᱟᱲᱟᱝ ᱛᱮᱭ ᱢᱮᱱᱟ, "ᱪᱮᱫ? ᱟᱫᱚ ᱥᱠᱩᱞ ᱵᱟᱝ ᱮ ᱦᱤᱡᱩᱜᱼᱟ? ᱪᱮᱫ ᱪᱤᱠᱟᱹ ᱟᱠᱟᱱᱟ?" ᱯᱟᱨᱵᱚᱛᱤ, "ᱥᱮᱨ, ᱩᱱᱤ ᱫᱚ ᱟᱫᱚ ᱮᱠᱟᱞ ᱵᱟᱝ ᱮ ᱯᱟᱲᱦᱟᱜᱼᱟ᱾" ᱨᱚᱵᱤᱞᱟᱞ ᱵᱟᱹᱵᱩ ᱵᱮᱡᱟᱭ ᱦᱟᱦᱟᱲᱟᱜ ᱮᱱᱟᱭ, ᱢᱮᱱᱟᱭ, "ᱢᱤᱨᱩ ᱞᱮᱠᱟᱱ ᱵᱩᱫᱽᱫᱷᱤᱢᱟᱱ ᱠᱩᱲᱤ ᱜᱤᱫᱽᱨᱟᱹ ᱟᱫᱚ ᱵᱟᱝ ᱮ ᱯᱟᱲᱦᱟᱜᱼᱟ? ᱯᱟᱨᱵᱚᱛᱤ, ᱯᱟᱥᱱᱟᱣ ᱥᱟᱺᱦᱤᱡ ᱞᱟᱹᱭ ᱢᱮ, ᱪᱮᱫ ᱫᱚ ᱪᱤᱠᱟᱹ ᱟᱠᱟᱱᱟ? ᱯᱟᱲᱦᱟᱜ ᱫᱚ ᱵᱟᱹᱜᱤ ᱦᱩᱭᱩᱜ ᱠᱟᱱ ᱛᱟᱭᱟ ᱪᱮᱫᱟᱜ?" ᱡᱚᱛᱚ ᱯᱟᱹᱴᱷᱩᱣᱟᱹ ᱜᱤᱫᱽᱨᱟᱹ ᱜᱮ ᱦᱟᱦᱟᱲᱟᱜ ᱠᱟᱛᱮ ᱠᱚᱭᱚᱜ ᱟᱠᱟᱫᱟ ᱠᱚ ᱯᱟᱨᱵᱚᱛᱤ ᱥᱮᱫ᱾ ᱯᱟᱨᱵᱚᱛᱤ ᱜᱚᱴᱟ ᱫᱷᱟᱨᱮ ᱢᱤᱫ ᱫᱷᱟᱣ ᱠᱚᱭᱚᱜ ᱟᱹᱪᱩᱨ ᱠᱟᱛᱮᱭ ᱢᱮᱱᱟ, "ᱢᱚᱦᱟᱥᱚᱭ, ᱫᱤᱫᱤ ᱫᱚ ᱟᱹᱰᱤ ᱢᱟᱨᱟᱝ ᱟᱡᱟᱨ ᱧᱟᱢ ᱟᱠᱟᱫᱮᱭᱟ᱾" ᱨᱚᱵᱤᱞᱟᱞ ᱵᱟᱹᱵᱩ, "ᱟᱹᱰᱤ ᱢᱟᱨᱟᱝ ᱟᱡᱟᱨ? ᱞᱟᱹᱭ ᱫᱟᱲᱮ ᱠᱮᱭᱟᱢ ᱚᱱᱟ ᱟᱡᱟᱨ ᱨᱮᱭᱟᱜ ᱧᱩᱛᱩᱢ?" ᱯᱟᱨᱵᱚᱛᱤ, "ᱥᱮᱨ, ᱤᱧ ᱟᱭᱳᱭ ᱢᱮᱱᱮᱫ ᱠᱟᱱᱟ, ᱚᱱᱟ ᱫᱚ ᱢᱟᱨᱟᱝ ᱟᱡᱟᱨ, ᱢᱮᱱᱮᱠ ᱢᱩᱰᱨᱩᱡ ᱨᱳᱜᱽ, ᱡᱟᱦᱟᱸ ᱫᱚ ᱵᱮᱥᱚᱜ ᱨᱳᱜᱽ ᱫᱚ ᱵᱟᱝ ᱠᱟᱱᱟ᱾" ᱨᱚᱵᱤᱞᱟᱞ ᱵᱟᱹᱵᱩ ᱱᱤᱛ ᱮᱱᱟᱭ ᱵᱩᱡᱷᱟᱹᱣ ᱠᱮᱫᱟ ᱪᱮᱫ ᱪᱤᱠᱟᱹ ᱟᱠᱟᱱᱟ ᱢᱮᱱᱛᱮ᱾ ᱢᱮᱱᱟᱭ, "ᱯᱟᱨᱵᱚᱛᱤ, ᱪᱷᱩᱴᱤ ᱦᱩᱭ ᱞᱮᱱᱠᱷᱟᱱ ᱟᱢ ᱥᱟᱶ ᱟᱯᱮ ᱚᱲᱟᱜ ᱤᱧ ᱥᱮᱱᱚᱜᱼᱟ᱾" ᱥᱩᱱᱟᱹ ᱫᱚ ᱢᱤᱨᱩ ᱟᱨ ᱯᱟᱨᱵᱚᱛᱤ ᱛᱟᱹᱠᱤᱱ ᱨᱮᱱ ᱟᱯᱟᱛ ᱠᱟᱱᱟᱭ᱾ ᱫᱚᱢᱮ ᱫᱚ ᱵᱟᱝ ᱮ ᱠᱤᱥᱟᱹᱬ ᱨᱮᱦᱚᱸ ᱮᱠᱟᱞ ᱨᱮᱸᱜᱮᱡ ᱦᱚᱲ ᱫᱚᱭ ᱵᱟᱝ ᱠᱟᱱᱟ᱾ ᱟᱯᱱᱟᱨᱟᱜ ᱧᱩᱛᱩᱢ ᱚᱞ ᱞᱮᱠᱟ ᱚᱞᱚᱜ ᱦᱚᱸᱭ ᱵᱟᱰᱟᱭᱟ᱾ ᱢᱟᱞᱟ ᱢᱮᱱᱮᱠ ᱢᱤᱨᱩ ᱮᱸᱜᱟᱛ ᱫᱚ ᱵᱩᱲᱠᱤ ᱵᱟᱹᱦᱩ ᱛᱟᱭ᱾ ᱢᱤᱨᱩᱣᱟᱜ ᱵᱚᱭᱮᱥ ᱡᱚᱠᱷᱚᱱ 6 ᱪᱟᱸᱫᱚ, ᱚᱱᱟ ᱚᱠᱛᱚ ᱢᱟᱞᱟ ᱟᱪᱠᱟ ᱜᱮ ᱵᱟᱥ ᱜᱟᱹᱰᱤ ᱛᱮᱭ ᱛᱮᱱ ᱜᱚᱡ ᱮᱱᱟ᱾ ᱢᱤᱨᱩ ᱧᱮᱞ ᱨᱮᱱ ᱚᱠᱚᱭ ᱵᱟᱠᱚ ᱛᱟᱦᱮᱸ ᱠᱟᱱ ᱠᱟᱱᱟᱭ᱾ ᱛᱚᱵᱮ ᱥᱩᱱᱟᱹ ᱡᱮ ᱞᱮᱠᱟᱭ ᱵᱷᱟᱵᱽᱱᱟ ᱞᱮᱫᱟ, ᱚᱱᱠᱟ ᱫᱚ ᱵᱟᱝ ᱦᱩᱭ ᱟᱠᱟᱱᱟ᱾ ᱚᱱᱟᱛᱮ ᱢᱤᱨᱩᱣᱟᱜ ᱜᱤᱫᱽᱨᱟᱹ ᱩᱢᱮᱨ ᱫᱚ ᱟᱹᱰᱤ ᱵᱟᱹᱲᱤᱡ ᱚᱵᱚᱥᱛᱟ ᱛᱟᱞᱟᱛᱮ ᱯᱟᱨᱚᱢ ᱦᱮᱡ ᱟᱠᱟᱱᱟ᱾ ᱥᱩᱱᱟᱹ ᱵᱟᱱᱟ ᱦᱚᱲ ᱜᱮ ᱚᱞᱚᱜ ᱞᱟᱹᱜᱤᱫ ᱟᱛᱳ ᱨᱮᱱᱟᱜ ᱥᱠᱩᱞ ᱨᱮᱭ ᱵᱷᱚᱨᱛᱤ ᱞᱮᱫ ᱠᱤᱱᱟ᱾ ᱵᱟᱱᱟ ᱦᱚᱲ ᱜᱮ ᱚᱞᱚᱜ ᱯᱟᱲᱦᱟᱣ ᱨᱮᱫᱚ ᱫᱚᱢᱮ ᱠᱤᱱ ᱱᱟᱯᱟᱭᱟ, ᱛᱚᱵᱮ ᱢᱤᱨᱩ ᱫᱚ ᱟᱹᱰᱤ ᱛᱮᱫ ᱜᱮᱭ ᱛᱩᱠᱷᱟᱹᱲᱟ᱾ ᱨᱚᱵᱤᱞᱟᱞ ᱵᱟᱹᱵᱩ ᱚᱲᱟᱜ ᱯᱤᱸᱰᱟᱹ ᱨᱮ ᱫᱩᱲᱩᱵ ᱠᱟᱛᱮ ᱠᱤᱱ ᱨᱚᱯᱚᱲ ᱠᱟᱱ ᱛᱟᱦᱮᱸᱫ᱾ ᱨᱚᱵᱤᱞᱟᱞ ᱵᱟᱹᱵᱩ ᱟᱨ ᱯᱟᱨᱵᱚᱛᱤ ᱛᱟᱹᱠᱤᱱ ᱠᱤᱱ ᱦᱤᱡᱩᱜ ᱠᱟᱱᱟ ᱧᱮᱞ ᱠᱟᱛᱮ ᱞᱚᱜᱚᱱᱮ ᱵᱮᱨᱮᱫ ᱮᱱᱛᱮ ᱯᱟᱹᱴᱭᱟᱹᱭ ᱟᱴᱮᱫ ᱠᱮᱫᱟ᱾ ᱨᱚᱵᱤᱞᱟᱞ ᱵᱟᱹᱵᱩ ᱚᱱᱟ ᱯᱟᱹᱴᱭᱟᱹ ᱨᱮᱭ ᱫᱩᱲᱩᱵ ᱮᱱᱟ᱾ ᱞᱚᱴᱟ ᱫᱟᱜ ᱟᱹᱜᱩ ᱠᱟᱛᱮ ᱦᱤᱨᱟᱹᱭ ᱜᱚᱰ ᱡᱚᱦᱟᱨ ᱠᱮᱫᱟ᱾ ᱨᱚᱵᱤᱞᱟᱞ ᱵᱟᱹᱵᱩ ᱛᱤ ᱡᱟᱸᱜᱟᱭ ᱟᱹᱨᱩᱵ ᱮᱱᱛᱮ ᱟᱨᱦᱚᱸᱭ ᱫᱩᱲᱩᱵ ᱮᱱᱟ᱾ ᱥᱩᱱᱟᱹᱭ ᱠᱩᱞᱤᱭᱮᱭᱟ, "ᱥᱩᱱᱟᱹ ᱵᱚᱭᱦᱟ, ᱢᱤᱨᱩ ᱫᱚᱭ ᱚᱠᱟᱭᱮᱱᱟ?" ᱥᱩᱱᱟᱹᱭ ᱢᱮᱱᱟ, "ᱚᱲᱟᱜ ᱨᱮᱭ ᱜᱤᱛᱤᱡ ᱟᱠᱟᱱᱟ᱾" ᱥᱩᱱᱟᱹ ᱦᱚᱦᱚ ᱠᱮᱫᱟᱭ, "ᱢᱟᱨᱟᱝ ᱵᱤᱴᱤ, ᱢᱟᱦᱟᱥᱚᱭᱮ ᱦᱮᱡ ᱟᱠᱟᱱᱟ, ᱩᱰᱩᱠ ᱦᱤᱡᱩᱜ ᱢᱮ ᱫᱮᱞᱟ᱾" ᱢᱤᱨᱩ ᱞᱟᱦᱟ ᱨᱮᱜᱮᱭ ᱵᱩᱡᱷᱟᱹᱣ ᱟᱠᱟᱫᱟ ᱡᱮ ᱢᱟᱦᱟᱥᱚᱭᱮ ᱦᱮᱡ ᱟᱠᱟᱱᱟ ᱢᱮᱱᱛᱮ᱾ ᱩᱰᱩᱠ ᱦᱮᱡ ᱠᱟᱛᱮ ᱡᱚᱦᱟᱨ ᱠᱮᱫᱟ᱾ ᱨᱚᱵᱤᱞᱟᱞ ᱵᱟᱹᱵᱩ ᱵᱷᱟᱜᱮ ᱴᱷᱤᱠᱮ ᱠᱚᱭᱚᱜ ᱠᱮᱫᱟ ᱢᱤᱨᱩ ᱥᱮᱫ᱾ ᱵᱩᱡᱷᱟᱹᱣ ᱠᱮᱫᱟ ᱱᱤᱭᱟᱹ 4-5 ᱢᱟᱦᱟ ᱵᱷᱤᱛᱨᱤ ᱛᱮᱜᱮ ᱵᱷᱟᱵᱽᱱᱟ ᱵᱷᱟᱵᱽᱱᱟ ᱛᱮ ᱢᱤᱨᱩᱣᱟᱜ ᱪᱮᱫ ᱚᱵᱚᱥᱛᱟ ᱦᱩᱭ ᱟᱠᱟᱱᱟ᱾ ᱟᱹᱰᱤ ᱫᱩᱞᱟᱹᱲ ᱥᱟᱞᱟᱜ ᱨᱚᱵᱤᱞᱟᱞ ᱵᱟᱹᱵᱩ ᱢᱤᱨᱩᱭ ᱢᱮᱛᱟᱭᱟ, "ᱫᱮᱞᱟ ᱵᱤᱴᱤ, ᱤᱧ ᱥᱩᱨ ᱨᱮ ᱦᱮᱡ ᱠᱟᱛᱮ ᱵᱟᱦᱟ ᱠᱷᱚᱱᱟᱝ ᱵᱷᱟᱣ᱾" ᱢᱤᱨᱩ ᱵᱚᱛᱚᱨ ᱵᱚᱛᱚᱨᱮ ᱨᱚᱲᱟ, "ᱥᱮᱨ, ᱞᱮᱸᱜᱟ ᱴᱷᱤᱴᱲᱟᱹᱜ ᱪᱮᱛᱟᱱ ᱨᱮ ᱢᱤᱫᱴᱟᱝ ᱟᱨᱟᱜ ᱵᱟᱦᱟᱲ ᱢᱟᱨᱟᱝ ᱫᱟᱜᱽ ᱦᱩᱭ ᱟᱠᱟᱱᱟ᱾ ᱛᱩᱠᱩᱱ ᱜᱮ ᱟᱴᱠᱟᱨᱚᱜ ᱠᱟᱱᱟ᱾ ᱤᱛᱤᱡ ᱨᱮᱦᱚᱸ ᱦᱟᱹᱥᱩ ᱫᱚ ᱵᱟᱹᱱᱩᱜᱼᱟ᱾ ᱚᱱᱟ ᱠᱟᱛᱷᱟ 5-6 ᱢᱟᱦᱟ ᱞᱟᱦᱟ ᱵᱟᱵᱟᱧ ᱢᱮᱛᱟᱫᱮ ᱟᱫᱚ ᱢᱟᱨᱟᱝ ᱟᱡᱟᱨ, ᱢᱮᱱᱮᱠ ᱢᱩᱰᱨᱩᱡ ᱨᱳᱜᱽ ᱠᱟᱱᱟ᱾ ᱚᱱᱟ ᱛᱮᱜᱮ᱾" ᱨᱚᱵᱤᱞᱟᱞ ᱵᱟᱹᱵᱩᱭ ᱢᱮᱱᱟ, "ᱚ, ᱚᱱᱟ ᱛᱮᱜᱮ ᱥᱠᱩᱞ ᱫᱚ ᱵᱟᱢ ᱪᱟᱞᱟᱜ ᱠᱟᱱᱟ ᱵᱟᱝ? ᱟᱸᱡᱚᱢ ᱢᱮ ᱢᱤᱨᱩ, ᱱᱚᱣᱟ ᱫᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱴᱷᱤᱠ ᱥᱟᱺᱦᱤᱡ ᱨᱟᱱ ᱡᱚᱢ ᱞᱮᱠᱷᱟᱱ ᱟᱹᱰᱤ ᱠᱚᱢ ᱥᱚᱢᱚᱭ ᱛᱮᱜᱮ ᱵᱮᱥᱚᱜᱼᱟ᱾ ᱟᱨ ᱱᱚᱣᱟ ᱫᱚ ᱡᱚᱴᱮᱫ ᱡᱚᱯᱚᱴᱮᱫ ᱛᱟᱞᱟᱛᱮ ᱪᱷᱩᱲᱭᱟᱹᱣ ᱨᱮᱭᱟᱜ ᱡᱟᱦᱟᱱ ᱵᱚᱛᱚᱨ ᱜᱮ ᱵᱟᱹᱱᱩᱜᱼᱟ᱾ ᱱᱚᱣᱟ ᱠᱷᱟᱹᱛᱤᱨ ᱥᱠᱩᱞ ᱥᱮᱱᱚᱜ ᱫᱚ ᱟᱞᱚᱢ ᱵᱚᱱᱫᱚᱭᱟ᱾ ᱥᱩᱱᱟᱹ ᱵᱚᱠᱚᱧ, ᱱᱚᱣᱟ ᱨᱮᱭᱟᱜ ᱛᱤᱠᱤᱪᱪᱷᱟ ᱫᱚ ᱦᱩᱭ ᱦᱚᱪᱚᱣᱟᱱ, ᱢᱮᱱᱠᱷᱟᱱ ᱥᱠᱩᱞ ᱫᱚ ᱜᱟᱯᱟ ᱠᱷᱚᱱ ᱜᱮᱭ ᱥᱮᱱᱚᱜᱼᱟ᱾ ᱥᱩᱱᱟᱹ ᱨᱚᱵᱤᱞᱟᱞ ᱵᱟᱹᱵᱩᱣᱟᱜ ᱠᱟᱛᱷᱟ ᱨᱮ ᱵᱚᱦᱚᱜ ᱰᱚᱵᱚᱜ ᱠᱟᱛᱮᱭ ᱥᱟᱭ ᱟᱫᱟᱭ᱾ ᱢᱮᱱᱠᱷᱟᱱ ᱟᱪᱠᱟ ᱜᱮ ᱦᱤᱨᱟᱹ ᱨᱚᱲᱮ ᱮᱦᱚᱵ ᱮᱱᱟ᱾ ᱢᱮᱱᱟᱭ, "ᱢᱟᱥᱴᱟᱨ ᱵᱟᱹᱵᱩ, ᱟᱹᱵᱤᱱ ᱵᱤᱱ ᱞᱟᱹᱭ ᱮᱫᱟ ᱱᱚᱣᱟ ᱢᱩᱰᱨᱩᱡ ᱨᱳᱜᱽ ᱫᱚ ᱵᱮᱥᱚᱜᱼᱟ, ᱢᱮᱱᱠᱷᱟᱱ ᱱᱤᱛ ᱦᱚᱸ ᱟᱭᱢᱟ ᱦᱚᱲ ᱞᱤᱧ ᱧᱮᱞᱮᱫ ᱠᱚᱣᱟ ᱚᱱᱟ ᱨᱳᱜᱽ ᱟᱛᱮ ᱠᱚ ᱟᱹᱪᱩᱨ ᱵᱟᱲᱟᱭ ᱠᱟᱱᱟ᱾ ᱵᱟᱝ, ᱵᱟᱝ, ᱢᱟᱥᱴᱟᱨ ᱵᱟᱹᱵᱩ, ᱱᱚᱣᱟ ᱫᱚ ᱵᱮᱥᱚᱜ ᱨᱳᱜᱽ ᱫᱚ ᱵᱟᱝ ᱠᱟᱱᱟ᱾ ᱢᱤᱨᱩ ᱫᱚ ᱠᱩᱞᱦᱤ ᱢᱩᱪᱟᱹᱫ ᱨᱮ ᱠᱩᱢᱵᱟᱹ ᱚᱲᱟᱜ ᱟᱭ ᱦᱩᱭᱩᱜᱼᱟ, ᱟᱨ ᱵᱟᱠᱷᱟᱱ ᱡᱟᱦᱟᱸ ᱨᱮ ᱱᱚᱣᱟ ᱨᱳᱜᱽ ᱨᱮᱱ ᱨᱩᱜᱤ ᱢᱮᱱᱟᱜ ᱠᱚᱣᱟ, ᱚᱸᱰᱮ ᱤᱫᱤ ᱦᱚᱴᱚ ᱠᱟᱭ ᱦᱩᱭᱩᱜᱼᱟ᱾ ᱚᱲᱟᱜ ᱨᱮᱫᱚ ᱫᱚᱦᱚ ᱵᱟᱝ ᱜᱟᱱᱚᱜᱼᱟ ᱮᱠᱟᱞ ᱜᱮ᱾" ᱨᱚᱵᱤᱞᱟᱞ ᱵᱟᱹᱵᱩᱭ ᱢᱮᱱᱟ, "ᱮᱜᱳ, ᱵᱚᱠᱚᱧ ᱵᱟᱹᱦᱩ, ᱟᱸᱡᱚᱢ ᱵᱤᱱ᱾ ᱱᱚᱣᱟ ᱫᱚ ᱱᱮᱛᱟᱨ ᱨᱟᱱ ᱞᱮᱠᱷᱟᱱ ᱜᱮ ᱵᱮᱥᱚᱜᱼᱟ᱾ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱱᱚᱣᱟ ᱞᱟᱹᱜᱤᱫ ᱱᱮᱛᱟᱨ ᱫᱚ ᱡᱩᱫᱟᱹ ᱦᱟᱥᱯᱟᱛᱟᱞ ᱦᱚᱸ ᱛᱮᱭᱟᱨ ᱟᱠᱟᱱᱟ᱾" ᱦᱤᱨᱟᱹ ᱞᱚᱜᱚᱱᱮ ᱢᱮᱱᱟ, "ᱟᱹᱵᱤᱱᱟᱜ ᱠᱟᱛᱷᱟ ᱫᱚ ᱟᱹᱞᱤᱧ ᱞᱤᱧ ᱟᱸᱡᱚᱢ ᱟᱠᱟᱫᱟ᱾ ᱚᱲᱟᱜ ᱨᱮ ᱟᱹᱞᱤᱧ ᱨᱮᱱ ᱵᱤᱴᱤ ᱯᱟᱨᱵᱚᱛᱤ ᱢᱮᱱᱟᱜ ᱟᱠᱟᱫ ᱠᱩᱞᱦᱤ ᱢᱩᱪᱟᱹᱫ ᱨᱮᱜᱮ ᱚᱲᱟᱜ ᱟᱭ ᱦᱩᱭᱩᱜᱼᱟ᱾" ᱨᱚᱵᱤᱞᱟᱞ ᱵᱟᱹᱵᱩ ᱦᱤᱨᱟᱹᱭ ᱵᱩᱡᱷᱟᱹᱣᱮ ᱨᱮᱭᱟᱜ ᱮ ᱨᱤᱠᱟᱹᱭᱟ᱾ "ᱮᱜᱳ, ᱟᱸᱡᱚᱢ ᱵᱤᱱ᱾" ᱢᱟᱦᱟᱥᱚᱭᱟᱜ ᱠᱟᱛᱷᱟ ᱢᱩᱪᱟᱹᱫ ᱞᱟᱦᱟ ᱨᱮᱜᱮ ᱦᱤᱨᱟᱹ ᱨᱟᱹᱜᱤ ᱧᱚᱜ ᱮ ᱢᱮᱱᱟ, "ᱟᱹᱵᱤᱱᱟᱜ ᱠᱟᱛᱷᱟ ᱞᱤᱧ ᱟᱸᱡᱚᱢ ᱟᱠᱟᱫᱟ, ᱟᱫᱚ ᱞᱟᱹᱭ ᱫᱚ ᱵᱟᱝ ᱦᱩᱭᱩᱜ ᱛᱟᱹᱵᱤᱱᱟ᱾ ᱢᱤᱨᱩ ᱫᱚ ᱱᱚᱣᱟ ᱚᱲᱟᱜ ᱨᱮᱜᱮ ᱫᱚᱦᱚ ᱵᱟᱝ ᱜᱟᱱᱚᱜᱼᱟ᱾" ᱨᱚᱵᱤᱞᱟᱞ ᱵᱟᱹᱵᱩ ᱡᱟᱦᱟᱸ ᱵᱟᱝ ᱞᱟᱹᱭ ᱥᱟᱱᱟᱭᱮ ᱠᱟᱱ ᱮᱱᱦᱚᱸ ᱯᱟᱨᱵᱚᱛᱤᱭᱟᱜ ᱱᱚᱣᱟ ᱨᱳᱜᱽ ᱦᱩᱭ ᱞᱮᱱᱠᱷᱟᱱ ᱩᱱᱤ ᱦᱚᱸ ᱠᱤ ᱠᱩᱞᱦᱤ ᱢᱩᱪᱟᱹᱫ ᱨᱮ ᱠᱩᱢᱵᱟᱹ ᱚᱲᱟᱜ ᱟᱭ ᱦᱩᱭᱩᱜᱼᱟ? ᱥᱮ ᱩᱱᱤ ᱦᱚᱸ ᱤᱫᱤ ᱦᱚᱴᱚ ᱠᱟᱭ ᱦᱩᱭᱩᱜᱼᱟ ᱢᱩᱰᱨᱩᱡ ᱨᱩᱜᱤᱭᱟᱜ ᱟᱥᱨᱟᱭ ᱛᱮ? ᱦᱤᱨᱟᱹ ᱪᱤᱴᱟᱜ ᱚᱪᱚᱭᱮᱱ ᱞᱮᱠᱟᱭ ᱵᱩᱡᱷᱟᱹᱣ ᱠᱮᱫᱟ᱾ ᱵᱚᱦᱚᱜ ᱮ ᱛᱤᱨᱩᱵ ᱠᱮᱫᱟ᱾ ᱨᱚᱵᱤᱞᱟᱞ ᱵᱟᱹᱵᱩ ᱟᱯᱱᱟᱨᱟᱜ ᱵᱷᱩᱞ ᱮ ᱵᱩᱡᱷᱟᱹᱣ ᱠᱮᱫᱟ᱾ ᱞᱚᱜᱚᱱ ᱤᱠᱟᱹ ᱠᱚᱭ ᱠᱟᱛᱮ ᱵᱟᱱᱟᱨ ᱛᱤ ᱡᱚᱦᱟᱨ ᱞᱮᱠᱟ ᱠᱟᱛᱮᱭ ᱢᱮᱱᱟ, "ᱤᱠᱟᱹ ᱠᱟᱹᱞᱤᱧ ᱵᱤᱱ, ᱨᱚᱲ ᱨᱚᱲ ᱛᱮᱞᱤᱧ ᱨᱚᱲ ᱡᱟᱹᱥᱛᱤ ᱟᱠᱟᱫᱟ᱾ ᱱᱚᱣᱟ ᱫᱚ ᱟᱯᱮᱭᱟᱜ ᱚᱲᱟᱜ ᱨᱮᱱᱟᱜ ᱵᱮᱯᱟᱨ ᱠᱟᱱᱟ᱾ ᱛᱚᱵᱮ ᱢᱤᱨᱩ ᱟᱨ ᱯᱟᱨᱵᱚᱛᱤ ᱵᱟᱱᱟ ᱦᱚᱲ ᱜᱮ ᱟᱯᱱᱟᱨ ᱠᱩᱲᱤ ᱜᱤᱫᱽᱨᱟᱹ ᱞᱮᱠᱟᱧ ᱢᱚᱱᱮ ᱠᱤᱱᱟ᱾ ᱩᱱᱠᱤᱱᱟᱜ ᱵᱟᱹᱲᱤᱡ ᱦᱩᱭᱩᱜ ᱢᱟ, ᱚᱱᱟ ᱫᱚ ᱵᱟᱝᱞᱤᱧ ᱵᱷᱟᱵᱽᱱᱟ ᱫᱟᱲᱮᱭᱟᱜᱼᱟ᱾ ᱤᱠᱟᱹ ᱠᱟᱹᱞᱤᱧ ᱵᱤᱱ᱾" ᱢᱮᱱ ᱛᱚᱨᱟ ᱨᱚᱵᱤᱞᱟᱞ ᱵᱟᱹᱵᱩ ᱥᱚᱡᱷᱮ ᱟᱯᱱᱟᱨᱟᱜ ᱚᱲᱟᱜ ᱥᱮᱫ ᱮ ᱛᱟᱲᱟᱢ ᱠᱮᱫᱟ᱾ ᱢᱤᱨᱩ ᱟᱯᱱᱟᱨᱟᱜ ᱢᱮᱫ ᱢᱩᱠᱷᱟᱹᱱ ᱯᱚᱴᱚᱢ ᱠᱟᱛᱮ ᱨᱟᱜ ᱨᱟᱜ ᱛᱮ ᱚᱲᱟᱜ ᱮ ᱫᱟᱹᱲ ᱵᱚᱞᱚᱭᱮᱱᱟ᱾ ᱵᱟᱨᱥᱤᱧ ᱯᱮ ᱢᱟᱦᱟ ᱛᱟᱭᱚᱢ ᱨᱚᱵᱤᱞᱟᱞ ᱵᱟᱹᱵᱩ ᱟᱨ ᱮᱨᱟᱛᱮᱫ ᱨᱩᱯᱤ ᱠᱳᱞᱠᱟᱛᱟ ᱠᱤᱱ ᱥᱮᱱᱚᱜ ᱠᱟᱱᱟ᱾ ᱟᱨ ᱚᱱᱟ ᱞᱟᱹᱜᱤᱫ ᱛᱮ ᱵᱟᱨᱭᱟ ᱯᱮᱭᱟ ᱵᱮᱜᱽ ᱫᱚᱠᱤᱱ ᱥᱟᱵ ᱟᱠᱟᱫ ᱛᱮ ᱚᱱᱟ ᱫᱚᱵᱟᱹᱴᱤ ᱴᱷᱮᱡ ᱠᱤᱱ ᱛᱤᱸᱜᱩ ᱟᱠᱟᱱᱟ᱾ ᱟᱹᱠᱤᱱ ᱨᱮᱱ ᱵᱟᱹᱵᱩ ᱠᱳᱞᱠᱟᱛᱟ ᱨᱮ ᱰᱟᱠᱛᱟᱨᱤᱭ ᱯᱟᱲᱦᱟᱜ ᱠᱟᱱᱟ᱾ ᱩᱱᱤ ᱴᱷᱮᱱ ᱥᱮᱱᱚᱜ ᱞᱟᱹᱜᱤᱫ ᱜᱮᱠᱤᱱ ᱚᱰᱚᱠ ᱟᱠᱟᱱᱟ᱾ ᱚᱱᱠᱟᱱ ᱚᱠᱛᱚ ᱟᱪᱠᱟ ᱜᱮ ᱚᱸᱰᱮ ᱥᱩᱱᱟᱹ ᱟᱨ ᱢᱤᱨᱩ ᱥᱟᱞᱟᱜ ᱧᱟᱯᱟᱢ ᱦᱩᱭ ᱮᱱᱟ᱾ ᱩᱱᱠᱤᱱᱟᱜ ᱛᱤ ᱨᱮᱦᱚᱸ ᱛᱷᱩᱞᱤᱭᱟᱹ ᱢᱮᱱᱟᱜ ᱟᱠᱟᱫᱟ᱾ ᱨᱚᱵᱤᱞᱟᱞ ᱵᱟᱹᱵᱩ ᱵᱮᱡᱟᱭᱮ ᱦᱟᱦᱟᱲᱟᱜ ᱮᱱᱟ᱾ ᱥᱩᱱᱟᱹᱭ ᱠᱩᱞᱤᱭᱮᱭᱟ, "ᱥᱩᱱᱟᱹ ᱵᱚᱠᱚᱧ, ᱥᱟᱹᱨᱤ ᱜᱮ ᱠᱤ ᱢᱤᱨᱩ ᱫᱚ?" ᱠᱟᱛᱷᱟ ᱢᱩᱪᱟᱹᱫ ᱞᱟᱦᱟ ᱨᱮᱜᱮ ᱥᱩᱱᱟᱹᱭ ᱢᱮᱱᱟ, "ᱫᱟᱫᱟ, ᱟᱢ ᱫᱚ ᱟᱹᱰᱤ ᱵᱩᱫᱽᱫᱷᱤᱢᱟᱱ ᱦᱚᱲ, ᱥᱟᱱᱟᱢᱟᱜ ᱜᱮᱢ ᱟᱭ ᱩᱢᱟᱹᱱ ᱫᱟᱲᱮᱭᱟᱜ ᱠᱟᱱᱟ᱾ ᱯᱟᱹᱛᱭᱟᱹᱜ ᱢᱮ, ᱱᱚᱣᱟ ᱵᱮᱜᱚᱨ ᱤᱧᱟᱹᱜ ᱮᱴᱟᱜ ᱡᱟᱦᱟᱱ ᱰᱟᱦᱟᱨ ᱜᱮ ᱵᱟᱹᱱᱩᱜᱼᱟ᱾ ᱢᱤᱨᱩᱭ ᱵᱮᱥ ᱞᱮᱱ ᱠᱷᱟᱱ ᱜᱮ ᱞᱚᱜᱚᱱᱤᱧ ᱨᱩᱣᱟᱹᱲ ᱟᱹᱜᱩᱭᱮᱭᱟ᱾" ᱨᱚᱵᱤᱞᱟᱞ ᱵᱟᱹᱵᱩ ᱮᱨᱟᱛ ᱨᱩᱯᱤ ᱥᱮᱫ ᱠᱚᱭᱚᱜ ᱠᱟᱛᱮ ᱢᱮᱱᱟ ᱨᱚᱵᱤᱞᱟᱞ, "ᱮᱜᱳ, ᱡᱟᱦᱟᱸᱭ ᱠᱩᱲᱤ ᱜᱤᱫᱽᱨᱟᱹᱣᱟᱜ ᱠᱟᱛᱷᱟᱧ ᱢᱮᱛᱟᱢ ᱠᱟᱱ ᱛᱟᱦᱮᱸᱫ ᱵᱟᱨᱥᱤᱧ ᱞᱟᱦᱟ, ᱩᱱᱤ ᱫᱚ ᱱᱩᱭ ᱢᱤᱨᱩ ᱜᱮ᱾" ᱨᱩᱯᱤ ᱢᱤᱨᱩ ᱥᱮᱫ ᱮ ᱠᱚᱭᱚᱜ ᱠᱮᱫᱟ᱾ ᱨᱚᱵᱤᱞᱟᱞ ᱵᱟᱹᱵᱩ ᱥᱩᱱᱟᱹ ᱥᱮᱫ ᱢᱤᱫ ᱫᱷᱟᱣ ᱠᱚᱭᱚᱜ ᱠᱟᱛᱮ ᱢᱮᱱᱟ, "ᱥᱩᱱᱟᱹ ᱵᱚᱠᱚᱧ, ᱤᱧᱟᱹᱜ ᱢᱤᱫᱴᱟᱝ ᱟᱨᱫᱟᱥ ᱫᱟᱭᱟ ᱠᱟᱛᱮᱢ ᱫᱚᱦᱚᱭᱟ? ᱢᱤᱨᱩ ᱫᱚ ᱟᱹᱞᱤᱧ ᱮᱢᱟᱞᱤᱧ ᱢᱮ᱾ ᱟᱹᱞᱤᱧ ᱴᱷᱮᱱ ᱟᱯᱱᱟᱨ ᱠᱩᱲᱤ ᱜᱤᱫᱽᱨᱟᱹ ᱞᱮᱠᱟᱜᱮ ᱛᱟᱦᱮᱱᱟ᱾ ᱩᱱᱤᱭᱟᱜ ᱥᱟᱱᱟᱢ ᱫᱟᱭᱵᱷᱟᱨ ᱟᱹᱞᱤᱧᱟᱜ᱾ ᱟᱢ ᱫᱚ ᱡᱮᱠᱷᱚᱱ ᱛᱮᱠᱷᱚᱱ ᱦᱮᱡ ᱠᱟᱛᱮᱢ ᱧᱮᱞ ᱤᱫᱤᱭᱮᱭᱟ᱾" ᱨᱚᱵᱤᱞᱟᱞ ᱵᱟᱹᱵᱩ ᱥᱩᱱᱟᱹᱣᱟᱜ ᱛᱤᱭ ᱥᱟᱵ ᱠᱮᱫᱟ᱾ ᱥᱩᱱᱟᱹ ᱞᱚᱜᱚᱱ ᱛᱤ ᱪᱷᱟᱲᱟᱣ ᱠᱟᱛᱮ ᱨᱚᱵᱤᱞᱟᱞ ᱟᱜ ᱡᱟᱸᱜᱟ ᱨᱮᱭ ᱦᱟᱹᱲᱩᱵ ᱮᱱᱟ᱾ ᱢᱮᱱᱟᱭ, "ᱫᱟᱫᱟ, ᱟᱢ ᱫᱚ ᱥᱟᱹᱨᱤᱜᱮ ᱞᱟᱦᱟ ᱡᱚᱱᱚᱢ ᱨᱮ ᱤᱧ ᱨᱮᱱ ᱢᱤᱫ ᱞᱟᱡ ᱵᱚᱭᱦᱟᱢ ᱛᱟᱦᱮᱸ ᱠᱟᱱᱟ᱾ ᱢᱤᱨᱩ ᱵᱤᱴᱤ ᱫᱚ ᱟᱢ ᱴᱷᱮᱱ ᱜᱮ ᱛᱟᱦᱮᱱᱟ᱾ ᱱᱚᱣᱟ ᱠᱷᱚᱱᱟᱜ ᱨᱟᱹᱥᱠᱟᱹ ᱨᱮᱭᱟᱜ ᱫᱚ ᱪᱮᱫ ᱦᱩᱭ ᱫᱟᱲᱮᱭᱟᱜᱼᱟ?" ᱥᱩᱱᱟᱹᱣᱟᱜ ᱢᱮᱫ ᱫᱟᱜ ᱞᱤᱸᱜᱤᱭᱮᱱᱟ᱾ ᱨᱚᱵᱤᱞᱟᱞ ᱥᱩᱱᱟᱹ ᱚᱨ ᱨᱟᱠᱟᱵ ᱠᱟᱛᱮ ᱦᱟᱹᱲᱩᱵ ᱠᱮᱫᱮᱭᱟ᱾ ᱢᱮᱱᱟᱭ, "ᱵᱚᱭᱦᱟ ᱴᱷᱟᱶ ᱫᱚ ᱡᱟᱸᱜᱟ ᱨᱮᱫᱚ ᱵᱟᱝ, ᱠᱚᱲᱟᱢ ᱨᱮ᱾" ᱵᱟᱱᱟ ᱦᱚᱲ ᱜᱮᱠᱤᱱ ᱦᱟᱹᱯᱲᱩᱵ ᱮᱱᱟ᱾ ᱨᱩᱯᱤ ᱢᱤᱨᱩ ᱥᱩᱨ ᱛᱮ ᱪᱟᱞᱟᱣ ᱠᱟᱛᱮ ᱢᱤᱨᱩᱣᱟᱜ ᱛᱤᱭ ᱥᱟᱵ ᱠᱮᱫᱟ᱾ ᱢᱤᱨᱩ ᱨᱩᱯᱤᱭᱟᱜ ᱡᱟᱸᱜᱟ ᱡᱚᱴᱮᱫ ᱠᱟᱛᱮ ᱡᱚᱦᱟᱨ ᱠᱮᱫᱟ᱾ ᱠᱚᱭᱚᱜ ᱠᱮᱫᱟᱭ ᱨᱩᱯᱤ ᱥᱮᱫ᱾ ᱟᱡ ᱟᱭᱳ ᱧᱮᱞ ᱡᱚᱝ ᱛᱮ ᱪᱮᱫ ᱞᱮᱠᱟᱭ ᱛᱟᱦᱮᱸ ᱠᱟᱱᱟ, ᱚᱱᱟ ᱫᱚ ᱢᱤᱨᱩᱣᱟᱜ ᱵᱟᱰᱟᱭ ᱵᱟᱹᱱᱩᱜᱼᱟ᱾ ᱵᱩᱡᱽ ᱠᱮᱫᱟᱭ ᱟᱡ ᱟᱭᱳ ᱫᱚ ᱡᱟᱹᱱᱤᱡ ᱱᱩᱭ ᱞᱮᱠᱟᱜᱮ ᱛᱟᱦᱮᱸ ᱠᱟᱱᱟ᱾ ᱟᱹᱰᱤ ᱜᱟᱹᱦᱤᱨ ᱥᱟᱺᱦᱤᱡ ᱵᱟᱱᱟ ᱦᱚᱲ ᱠᱚᱯᱚᱭᱚᱜ ᱮᱱᱟ ᱠᱤᱱ᱾ ᱵᱟᱱᱟ ᱦᱚᱲᱟᱜ ᱢᱮᱫ ᱫᱟᱜ ᱞᱤᱸᱜᱤᱭᱮᱱᱟ᱾ ᱢᱤᱨᱩᱣᱟᱜ ᱚᱱᱛᱚᱨ ᱨᱮ ᱪᱟᱯᱮ ᱨᱟᱠᱟᱵ ᱮᱱᱟ ᱢᱤᱫᱴᱟᱝ ᱟᱹᱰᱤ ᱱᱟᱯᱟᱭ ᱢᱟᱨᱥᱟᱞ ᱰᱟᱦᱟᱨ, ᱡᱟᱦᱟᱸ ᱫᱚ ᱟᱹᱰᱤ ᱥᱟᱺᱜᱤᱧ ᱫᱷᱟᱹᱵᱤᱡ ᱞᱟᱦᱟ ᱥᱮᱱ ᱟᱠᱟᱱᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱨᱮᱭᱟᱜ ᱧᱩᱛᱩᱢ ᱫᱚ ᱛᱟᱦᱮᱸ ᱞᱮᱱᱟ ᱢᱤᱨᱩ᱾ ᱠᱟᱹᱦᱱᱤ ᱫᱚᱭ ᱞᱟᱹᱭ ᱠᱮᱫᱟ ᱵᱟᱫᱚᱞ ᱦᱮᱢᱵᱨᱚᱢ᱾ ᱥᱟᱶᱦᱮᱫ ᱟᱠᱷᱲᱟ ᱠᱤᱸᱫᱤᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱜᱩᱦᱤᱨᱟᱢ ᱠᱤᱥᱠᱩ᱾ ᱤᱧᱟᱹᱜ ᱯᱳᱭᱞᱳ ᱚᱱᱚᱬᱦᱮ, ᱵᱤᱫᱟᱹᱞ ᱛᱟᱭᱚᱢ ᱢᱟᱲᱟᱝ᱾ ᱡᱤᱭᱚᱱ ᱨᱮ ᱟᱹᱰᱤ ᱟᱹᱰᱤ ᱨᱟᱥᱟᱧ ᱪᱮᱯᱮᱡ ᱟᱠᱟᱫᱟ᱾ ᱯᱟᱹᱣᱨᱟᱹ, ᱦᱟᱺᱰᱤ, ᱜᱩᱲ, ᱛᱮᱨᱚᱢ ᱟᱨᱦᱚᱸ ᱮᱢᱟᱱ᱾ ᱪᱮᱯᱮᱡ ᱨᱮᱱᱟᱜ ᱱᱟᱜᱟᱢ ᱛᱤᱞᱡᱩ ᱟᱠᱟᱱᱟ ᱯᱟᱹᱦᱤᱞ ᱠᱷᱚᱱ ᱛᱟᱭᱚᱢ ᱫᱟᱨᱟᱢ ᱫᱷᱟᱹᱵᱤᱡ᱾ ᱟᱸᱥ ᱵᱟᱝ ᱢᱮᱴᱟᱣ ᱟᱠᱟᱱᱟ, ᱡᱩᱞᱩᱜ ᱠᱟᱱᱟ ᱚᱱᱛᱚᱨ᱾ ᱪᱮᱯᱮᱡ ᱡᱤᱭᱟᱹᱲ ᱫᱚᱦᱚ ᱞᱟᱹᱜᱤᱫ ᱚᱱᱟᱛᱮ ᱠᱚᱭᱚᱜ ᱟᱠᱟᱫᱟᱹᱧ ᱥᱟᱺᱜᱤᱧ ᱥᱮᱱ, ᱢᱮᱫ ᱵᱟᱝ ᱨᱤᱯᱤᱫ ᱠᱟᱛᱮ᱾ ᱡᱟᱹᱯᱩᱫ ᱦᱚᱨ ᱧᱮᱞᱚᱜ ᱠᱟᱱᱟ ᱤᱯᱤᱞᱟᱜ ᱤᱡ ᱞᱮᱠᱟ᱾ ᱢᱮᱴᱟᱜᱼᱟ ᱟᱸᱥ, ᱥᱩᱢᱟᱹᱱᱚᱜᱼᱟ ᱚᱱᱛᱚᱨ᱾ ᱫᱤᱱ ᱵᱟᱲᱦᱟᱜ ᱠᱟᱱᱟ, ᱩᱢᱮᱨ ᱠᱷᱟᱴᱚᱜ ᱠᱟᱱᱟ᱾ ᱜᱚᱲᱚᱢ ᱠᱚᱲᱟ ᱠᱚ ᱛᱤ ᱠᱚ ᱵᱟᱲᱦᱟᱣᱟᱹᱧ ᱠᱟᱱᱟ ᱥᱮᱸᱫᱽᱨᱟ ᱪᱟᱞᱟᱜ ᱞᱟᱹᱜᱤᱫ᱾ ᱤᱧᱟᱹᱜ ᱦᱚᱸ ᱚᱱᱛᱚᱨ ᱨᱮ ᱚᱱᱟ ᱜᱮ ᱟᱸᱥ, ᱢᱮᱱᱠᱷᱟᱱ ᱛᱟᱞᱟᱨᱮ ᱦᱚᱭ ᱵᱟᱭ ᱥᱟᱭᱮᱫ ᱛᱤᱧᱟ ᱤᱧᱟᱹᱜ ᱚᱱᱛᱚᱨ᱾ ᱠᱟᱹᱦᱤᱥ ᱵᱟᱹᱱᱩᱜᱼᱟ ᱛᱮᱦᱮᱧ, ᱚᱱᱟᱛᱮ ᱜᱚᱲᱚᱢ ᱠᱚᱲᱟ ᱛᱟᱠᱚ ᱥᱟᱶ ᱜᱟᱛᱮ ᱥᱟᱱᱟᱧ ᱠᱟᱱᱟ᱾ ᱨᱟᱹᱥᱠᱟᱹ ᱟᱹᱰᱤ ᱜᱟᱹᱦᱤᱨᱟ, ᱟᱸᱥ ᱦᱚᱸ ᱟᱹᱰᱤ ᱜᱮ ᱡᱤᱭᱟᱹᱲᱟ᱾ ᱯᱟᱸᱡᱟᱭᱮ ᱠᱟᱹᱱᱟᱹᱧ ᱯᱟᱹᱦᱤᱞᱤᱡ ᱩᱱᱤ ᱵᱮᱲᱟ᱾ ᱯᱟᱹᱦᱤᱞ ᱠᱷᱩᱱᱴᱟᱹᱣ ᱨᱮᱱᱟᱜ ᱢᱟᱹᱨᱤᱪ ᱯᱷᱚᱴᱠᱟ ᱛᱮᱦᱮᱧ ᱵᱤᱞᱤ ᱟᱠᱟᱱᱟ ᱴᱚᱠ ᱴᱚᱠ, ᱪᱟᱠᱷᱟ ᱵᱟᱝ ᱜᱟᱱᱚᱜᱼᱟ᱾ ᱯᱟᱹᱦᱤᱞᱟᱜ ᱞᱟᱢᱴᱟ ᱥᱟᱨ ᱡᱚᱛᱚᱱ ᱛᱮ ᱛᱷᱚᱛᱟ ᱟᱠᱟᱱᱟ᱾ ᱠᱟᱰᱷᱟᱱ ᱵᱟᱹᱫᱽ ᱨᱮ ᱰᱟᱝᱨᱤ ᱠᱚ ᱦᱩᱲᱩ ᱠᱚ ᱡᱚᱢ ᱨᱮᱦᱚᱸ ᱚᱠᱚᱭ ᱦᱚᱸ ᱵᱟᱝ ᱠᱚ ᱞᱟᱜᱟ ᱨᱟᱠᱟᱵ ᱠᱚᱣᱟ᱾ ᱡᱤᱭᱚᱱ ᱠᱷᱟᱸᱰᱟᱣ ᱟᱠᱟᱱᱟ ᱟᱸᱴ ᱜᱮᱭᱟ ᱱᱤᱛ, ᱮᱱᱦᱚᱸ ᱟᱸᱥᱤᱧ ᱫᱚᱦᱚᱭᱟ ᱵᱟᱹᱭᱦᱟᱹᱲ ᱨᱮᱱᱟᱜ ᱵᱟᱱ ᱫᱟᱜ ᱢᱟᱜ ᱚᱡᱽᱨᱟᱣ ᱠᱟᱛᱮ ᱦᱮᱲᱦᱮᱫ ᱯᱷᱟᱨᱪᱟ ᱨᱮᱱᱟᱜ᱾ ᱫᱚᱥᱟᱨ ᱚᱱᱚᱬᱦᱮ, ᱢᱤᱫ ᱚᱠᱛᱚ ᱛᱷᱤᱨᱩᱜᱼᱟ᱾ ᱛᱮᱦᱮᱧ ᱡᱩᱫᱤ ᱟᱢ ᱵᱟᱧᱪᱟᱣ ᱮᱢ ᱛᱟᱦᱮᱸ ᱠᱚᱜᱼᱟ, ᱛᱤᱸᱜᱩ ᱛᱷᱤᱨ ᱠᱟᱛᱮ ᱤᱧ ᱥᱮᱱᱮᱢ ᱠᱚᱭᱚᱜ ᱫᱟᱲᱮ ᱠᱮᱭᱟ, ᱩᱭᱦᱟᱹᱨ ᱦᱮᱡ ᱠᱚᱜᱼᱟ ᱫᱷᱟᱹᱨᱛᱤ ᱵᱮᱱᱟᱣ ᱚᱠᱛᱚ ᱦᱟᱸᱥ ᱦᱟᱸᱥᱞᱤᱭᱟᱜ ᱦᱟᱞᱟᱠ᱾ ᱫᱟᱜ ᱟᱨ ᱫᱟᱜ, ᱛᱟᱦᱮᱱ ᱴᱷᱟᱶ ᱵᱟᱹᱱᱩᱜ, ᱩᱱᱩᱢ ᱜᱩᱡᱩᱜ ᱞᱮᱠᱟᱱ ᱡᱟᱞᱟᱯᱩᱨᱤ, ᱥᱤᱨᱚᱢ ᱜᱮᱞᱮ ᱨᱮ ᱨᱟᱵᱩᱲ ᱩᱨᱤᱡ ᱠᱟᱛᱮᱫ ᱥᱟᱢᱟᱝ ᱥᱮᱱ ᱞᱟᱦᱟ ᱨᱮᱱᱟᱜ ᱞᱟᱹᱲᱦᱟᱹᱭ᱾ ᱡᱟᱦᱟᱸ ᱞᱮᱠᱟ ᱛᱮᱦᱮᱧ ᱵᱚᱱ ᱧᱮᱞ ᱮᱫᱟ ᱨᱤᱢᱤᱞ ᱥᱮᱱ ᱠᱚᱭᱚᱜ ᱠᱟᱛᱮᱫ, ᱚᱱᱠᱟ ᱫᱚ ᱵᱟᱝ᱾ ᱟᱹᱰᱤ ᱟᱹᱰᱤ ᱥᱟᱺᱜᱤᱧ ᱨᱮ ᱢᱮᱱᱟᱜ ᱠᱚᱣᱟ ᱜᱚᱡ ᱜᱩᱨ ᱟᱠᱟᱱ ᱡᱩᱞᱩᱜ ᱤᱯᱤᱞ, ᱡᱩᱞᱩᱜ ᱠᱟᱱ ᱜᱮᱭᱟ ᱠᱚ ᱧᱩᱞᱩ ᱧᱩᱞᱩ᱾ ᱟᱢ ᱚᱦᱚᱢ ᱵᱷᱟᱵᱟᱣ ᱫᱟᱲᱮ ᱠᱮᱭᱟ ᱡᱟᱹᱱᱤᱡ ᱥᱮᱸᱜᱮᱞ ᱛᱮ ᱞᱚ ᱛᱚᱨᱚᱡᱚᱜᱼᱟ ᱟᱝᱜᱽᱨᱟ ᱢᱩᱴᱷᱟᱹᱱ, ᱡᱟᱹᱱᱤᱡ ᱫᱷᱟᱹᱣ ᱫᱷᱟᱹᱣ ᱵᱤᱨ ᱥᱮᱸᱜᱮᱞ ᱛᱮ ᱵᱤᱨ ᱦᱚᱲ ᱦᱚᱸᱠᱚ ᱞᱚ ᱜᱚᱡᱚᱜᱼᱟ᱾ ᱢᱮᱱᱠᱷᱟᱱ ᱫᱷᱟᱹᱨᱛᱤ ᱨᱮᱱᱟᱜ ᱱᱟᱜᱟᱢ ᱡᱩᱫᱟᱹ ᱜᱮᱭᱟ᱾ ᱨᱚᱜᱟᱲ ᱟᱢᱞᱚ ᱜᱚᱡ ᱦᱚᱲᱢᱚ ᱥᱟᱨᱟ ᱥᱮᱸᱜᱮᱞ ᱛᱮ ᱱᱟᱣᱟ ᱡᱤᱭᱚᱱᱮ ᱧᱟᱢ ᱟᱠᱟᱫᱟ, ᱩᱭᱦᱟᱹᱨ ᱫᱚᱦᱚ ᱞᱮᱠᱷᱟᱱ ᱡᱤᱭᱚᱱ᱾ ᱚᱛ ᱠᱷᱚᱱ ᱨᱤᱢᱤᱞ ᱫᱷᱟᱹᱵᱤᱡ ᱵᱟᱲᱦᱟᱣ ᱠᱮᱫ ᱛᱤᱧᱟᱹᱧ ᱛᱤ, ᱠᱩᱠᱢᱩ ᱥᱮ ᱪᱷᱚᱞᱱᱟ ᱥᱮ ᱚᱱᱛᱚᱨ ᱨᱮᱱᱟᱜ ᱟᱱᱟᱴ᱾ ᱤᱱᱟᱹ ᱛᱟᱭᱚᱢ ᱵᱤᱡᱽᱞᱤ ᱵᱟᱹᱛᱤᱭᱟᱜ ᱪᱚᱢᱠᱟᱣ, ᱦᱚᱨᱤᱧ ᱟᱫ ᱠᱮᱜᱼᱟ, ᱦᱩᱡᱩᱲ ᱧᱩᱨ ᱮᱱᱟᱹᱧ ᱚᱛ ᱨᱮ᱾ ᱥᱟᱢᱟᱝ ᱨᱮ ᱡᱟᱞᱟᱯᱩᱨᱤ, ᱯᱷᱚᱛᱚ ᱛᱮ ᱢᱮᱫ ᱮ ᱟᱸᱫᱷᱟ ᱟᱠᱟᱫ ᱛᱤᱧᱟ, ᱚᱱᱛᱚᱨ ᱨᱟᱹᱯᱩᱫ ᱪᱟᱵᱟ ᱟᱠᱟᱱᱟ᱾ ᱥᱟᱺᱜᱤᱧ ᱨᱮᱱᱟᱜ ᱩᱱ ᱜᱚᱴᱟᱝ ᱛᱤ ᱡᱟᱞᱟᱯᱩᱨᱤ ᱨᱮ ᱜᱩᱨᱞᱟᱹᱣ ᱟᱫ ᱮᱱᱟ᱾ ᱮᱱᱦᱚᱸ ᱜᱟᱨᱡᱟᱣ ᱟᱛᱤᱧ ᱞᱟᱹᱭ ᱠᱮᱜᱼᱟ, "ᱛᱤ ᱛᱩᱞ ᱠᱟᱜ ᱯᱮ, ᱜᱩᱨᱞᱟᱹᱣ ᱢᱤᱫ ᱚᱠᱛᱚ ᱛᱷᱤᱨᱚᱜᱼᱟ᱾" ᱫᱷᱟᱹᱨᱛᱤ ᱨᱮ ᱛᱤᱸᱜᱩ ᱠᱮᱴᱮᱡ ᱞᱮᱠᱟᱱ ᱴᱷᱟᱶ ᱦᱚᱨᱚ ᱦᱟᱲᱟᱢᱮ ᱦᱚᱵᱚᱨ ᱟᱹᱜᱩᱭᱮᱫᱟ᱾ ᱛᱮᱥᱟᱨ ᱚᱱᱚᱬᱦᱮ, ᱥᱤᱬᱤ᱾ ᱤᱧᱟᱜ ᱠᱩᱠᱢᱩ ᱠᱚ ᱢᱮᱱᱟᱜᱼᱟ ᱫᱟᱱᱟᱝ ᱨᱮ, ᱫᱟᱛᱨᱚᱢ ᱰᱟᱴᱟ ᱠᱟᱭᱨᱟ ᱫᱟᱨᱮ ᱨᱮ ᱜᱷᱟᱥᱟᱣ ᱞᱟᱥᱮᱨᱚᱜ ᱠᱟᱱᱟ᱾ ᱮᱛᱟᱝ ᱢᱟᱪᱷᱟ ᱞᱟᱥᱮᱨ ᱠᱷᱮᱪ ᱠᱷᱮᱪ ᱥᱟᱰᱮᱜ ᱠᱟᱱᱟ᱾ ᱤᱱᱟᱹ ᱛᱟᱭᱚᱢ ᱵᱟᱹᱭᱦᱟᱹᱲ ᱟᱲᱮ ᱨᱮᱱᱟᱜ ᱜᱷᱟᱥ ᱟᱨ ᱵᱟᱹᱭᱦᱟᱹᱲ ᱨᱮᱱᱟᱜ ᱦᱩᱲᱩ ᱤᱨ ᱞᱟᱹᱜᱤᱫ ᱥᱟᱹᱛᱩᱜ ᱠᱟᱱᱟ᱾ ᱡᱤᱨᱟᱹᱣ ᱚᱠᱛᱚ ᱥᱟᱠᱟᱲ ᱥᱚᱡᱷᱮ ᱠᱟᱛᱮᱫ ᱞᱟᱥᱮᱨᱚᱜᱼᱟ ᱰᱟᱴᱟ ᱟᱨᱦᱚᱸ᱾ ᱵᱮᱱᱟᱣ ᱥᱟᱹᱛᱩᱜᱼᱟ ᱥᱤᱬᱤ, ᱵᱤᱨ ᱵᱩᱨᱩ ᱫᱟᱨᱮ ᱱᱟᱹᱲᱤ ᱟᱨ ᱫᱷᱤᱨᱤ ᱨᱮ ᱚᱛᱟ ᱩᱨᱤᱡ ᱠᱟᱛᱮᱫ ᱨᱤᱢᱤᱞ ᱤᱯᱤᱞ ᱥᱮᱱ ᱨᱟᱠᱟᱵ ᱨᱮᱱᱟᱜ ᱨᱤᱠᱟᱹ᱾ ᱤᱧᱟᱜ ᱯᱩᱱᱟᱜ ᱚᱱᱚᱬᱦᱮ, ᱯᱟᱸᱡᱟ᱾ ᱤᱯᱤᱞ ᱠᱚ ᱡᱩᱞᱩᱜ ᱠᱟᱱᱟ ᱨᱤᱢᱤᱞ ᱨᱮ, ᱫᱟᱜ ᱛᱟᱞᱟᱨᱮ ᱦᱚᱭ ᱪᱷᱤᱞᱠᱟᱹᱣ ᱨᱟᱠᱟᱵ ᱠᱟᱱᱟ ᱟᱹᱰᱤ ᱥᱮᱫᱟᱭ ᱠᱷᱚᱱ᱾ ᱢᱮᱱᱟᱜ ᱟᱠᱟᱫᱤᱧᱟ ᱥᱩᱨ ᱨᱮᱜᱮ, ᱞᱩᱛᱩᱨᱤᱧ ᱵᱤᱫ ᱟᱠᱟᱫᱟ᱾ ᱟᱫᱚᱢ ᱫᱚᱠᱚ ᱥᱮᱨᱮᱧ ᱮᱫᱟ ᱪᱷᱤᱞᱠᱟᱹᱣ ᱫᱟᱜ ᱞᱮᱠᱟ, ᱟᱨ ᱵᱟᱝᱠᱷᱟᱱ ᱤᱯᱤᱞ ᱡᱷᱟᱞᱠᱟᱣ ᱞᱮᱠᱟ᱾ ᱠᱟᱲᱟᱝ ᱧᱩᱛᱟᱹᱛ ᱧᱤᱫᱟᱹ ᱞᱤᱸᱜᱤ ᱫᱟᱜ ᱮᱨᱮᱲ ᱠᱟᱛᱮᱫ ᱨᱟᱠᱟᱵ ᱪᱟᱞᱟᱜᱼᱟ ᱞᱟᱹᱣᱠᱟᱹ ᱞᱮᱠᱟ᱾ ᱦᱚᱭ ᱤᱯᱤᱞ, ᱪᱟᱸᱫᱚ ᱟᱨ ᱫᱟᱜ, ᱡᱟᱹᱯᱤᱫ ᱩᱢᱫᱤ ᱢᱤᱫ ᱧᱩ ᱵᱷᱩᱛᱲᱟᱹᱝ ᱠᱩᱠᱢᱩ᱾ ᱰᱷᱮᱣ ᱫᱟᱜ ᱨᱮ ᱡᱷᱤᱞᱣᱟᱹᱝ ᱠᱟᱱᱟ ᱪᱟᱸᱫᱚ, ᱤᱯᱤᱞ, ᱛᱟᱨᱟᱥ, ᱱᱟᱱᱟ ᱦᱩᱱᱟᱹᱨ ᱵᱤᱡᱽᱞᱤ ᱵᱟᱹᱛᱤ ᱞᱮᱠᱟ᱾ ᱟᱵᱚ ᱪᱟᱞᱟᱜ ᱟᱵᱚᱱ, ᱟᱨᱦᱚᱸ ᱨᱩᱣᱟᱹᱲ ᱦᱤᱡᱩᱜ ᱟᱵᱚᱱ ᱱᱟᱣᱟ ᱪᱟᱸᱫᱚ ᱤᱯᱤᱞ ᱨᱤᱢᱤᱞ ᱨᱮ᱾ ᱛᱟᱲᱟᱢ ᱟᱵᱚᱱ, ᱯᱟᱹᱣᱲᱤ ᱞᱟᱦᱟᱭᱟᱵᱚᱱ, ᱢᱤᱫ ᱵᱟᱨ ᱠᱟᱛᱮᱫ ᱟᱹᱰᱤ ᱟᱹᱰᱤ ᱫᱷᱟᱣ᱾ ᱟᱫᱚᱢ ᱯᱟᱹᱣᱲᱤ ᱫᱚ ᱧᱩᱨᱩᱜᱼᱟ ᱛᱟᱲᱟᱢ ᱯᱟᱸᱡᱟ ᱪᱮᱛᱟᱱ᱾ ᱨᱤᱢᱤᱞ ᱫᱟᱜ ᱮ ᱡᱟᱹᱲᱤ, ᱞᱤᱸᱜᱤ ᱟᱬᱜᱚᱱᱟ ᱜᱟᱰᱟ ᱱᱟᱞᱟ ᱛᱮ᱾ ᱪᱟᱸᱫᱚ ᱤᱯᱤᱞ ᱛᱟᱨᱟᱥ ᱛᱟᱲᱟᱢ ᱯᱟᱸᱡᱟ ᱪᱮᱛᱟᱱ ᱡᱷᱟᱞᱠᱟ᱾ ᱧᱮᱞ ᱧᱮᱞ ᱛᱮᱜᱮ ᱚᱱᱟ ᱠᱚ ᱛᱟᱲᱟᱢ ᱯᱟᱸᱡᱟ, ᱟᱫᱚᱢ ᱫᱚ ᱛᱟᱦᱮᱱ, ᱟᱫᱚᱢ ᱫᱚ ᱢᱟᱹᱞᱪᱷᱟᱹᱜᱼᱟ᱾ ᱢᱚᱬᱮᱭᱟᱜ ᱚᱱᱚᱬᱦᱮ, ᱯᱩᱥᱤ ᱯᱟᱨᱚᱢ ᱟᱠᱟᱱᱟᱭ᱾ ᱨᱮᱦᱮᱫ ᱨᱮ ᱴᱟᱱ ᱯᱟᱲᱟᱣ ᱟᱠᱟᱱᱟ, ᱯᱟᱲᱟᱣ ᱦᱚᱪᱚᱣᱟᱱ᱾ ᱨᱮᱦᱮᱫ ᱦᱟᱥᱟᱭ ᱥᱟᱵ ᱫᱚᱦᱚ ᱟᱠᱟᱫᱟ᱾ ᱨᱚᱦᱚᱲ ᱥᱟᱠᱟᱢ ᱦᱚᱭᱛᱮ ᱧᱩᱨᱩᱜ ᱠᱟᱱᱟ ᱰᱟᱹᱨ ᱠᱷᱚᱱ, ᱧᱩᱨ ᱦᱚᱪᱚᱣᱟᱱ, ᱧᱩᱛᱟᱹᱛᱮ ᱚᱴᱟᱝ ᱤᱫᱤᱭᱟ᱾ ᱪᱮᱫᱟᱜ ᱤᱧ ᱫᱩᱲᱩᱵ ᱛᱟᱦᱮᱱ ᱤᱧᱦᱚᱸ? ᱢᱟᱨᱥᱟᱞ ᱥᱮᱴᱮᱨ ᱢᱟᱲᱟᱝ ᱵᱟᱨᱭᱟ ᱜᱟᱱ ᱵᱟᱦᱟ ᱫᱟᱨᱮᱧ ᱨᱚᱦᱚᱭ ᱞᱮᱜᱮ᱾ ᱨᱚᱦᱚᱭ ᱨᱮᱱᱟᱜ ᱱᱚᱣᱟ ᱜᱮᱛᱚ ᱛᱟᱠ᱾ ᱛᱟᱠ ᱨᱮ ᱯᱟᱹᱣᱲᱤ ᱞᱮᱸᱡᱮᱫ ᱮᱱᱟ ᱜᱷᱩᱲᱤ ᱨᱮᱱᱟᱜ ᱠᱟᱸᱴᱟ, ᱛᱟᱲᱟᱢ ᱟᱠᱟᱫ ᱜᱮᱭᱟᱭ ᱢᱤᱫ ᱛᱟᱲ ᱛᱮ᱾ ᱤᱧᱟᱹᱜ ᱢᱩᱪᱟᱹᱫ ᱚᱱᱚᱬᱦᱮ, ᱟᱹᱥᱩᱞ ᱪᱮᱬᱮ᱾ ᱟᱹᱥᱩᱞ ᱦᱚᱪᱚ ᱟᱠᱟᱱᱟ ᱠᱚ ᱪᱮᱬᱮ ᱠᱷᱟᱧᱪᱟ ᱵᱷᱤᱛᱤᱨ ᱨᱮ᱾ ᱠᱷᱟᱧᱪᱟ ᱜᱮᱨ ᱠᱮᱪᱟᱜ ᱞᱮᱠᱟᱱᱟᱜ ᱫᱟᱲᱮ ᱵᱟᱹᱱᱩᱜ ᱛᱟᱠᱚ ᱱᱤᱛ᱾ ᱚᱠᱛᱚ ᱯᱟᱨᱚᱢ ᱟᱠᱟᱱᱟ᱾ ᱥᱟᱵ ᱢᱟᱲᱟᱝ ᱨᱮ ᱥᱟᱥᱟᱵ ᱠᱚᱣᱟᱜ ᱞᱟᱹᱵᱤᱫ ᱛᱤᱨᱮ ᱵᱟᱨᱯᱮ ᱫᱷᱟᱣ ᱠᱷᱟᱵᱞᱟᱣ ᱞᱮᱠᱚ ᱠᱷᱟᱱ ᱯᱩᱪᱩᱡ ᱠᱚᱜᱼᱟ ᱠᱚ ᱡᱟᱹᱱᱤᱡ᱾ ᱥᱟᱵ ᱦᱚᱪᱚᱭᱮᱱᱟ ᱠᱚ ᱟᱠᱚ ᱟᱠᱚ ᱛᱮᱜᱮ᱾ ᱮᱴᱟᱜ ᱪᱮᱬᱮ ᱠᱚᱦᱚᱸ ᱵᱷᱩᱞᱟᱹᱣ ᱟᱹᱜᱩ ᱠᱟᱛᱮᱫ ᱥᱟᱵ ᱦᱚᱪᱚᱭᱮᱫ ᱠᱚᱣᱟ ᱠᱚ᱾ ᱫᱟᱨᱮ ᱨᱮᱱᱟᱜ ᱛᱩᱠᱟᱹ ᱞᱟᱸᱫᱩᱲ ᱠᱟᱛᱮᱫ ᱢᱟᱜ ᱩᱡᱟᱹᱲ ᱮᱫᱟ ᱠᱚ ᱩᱱᱠᱩ᱾ ᱰᱟᱹᱦᱤ ᱰᱩᱝᱨᱤ ᱵᱤᱨ ᱨᱮᱱᱟᱜ ᱡᱚ ᱵᱤᱞᱤ ᱡᱟᱝ ᱫᱟᱭᱟ ᱜᱮ ᱫᱷᱟᱥᱟᱣᱜ ᱠᱟᱱᱟ᱾ ᱠᱷᱟᱧᱪᱟ ᱵᱷᱤᱛᱤᱨ ᱨᱮ ᱫᱩᱲᱩᱵ ᱠᱟᱛᱮᱫ ᱠᱚᱭᱚᱜ ᱟᱠᱟᱫᱟ ᱠᱚ ᱟᱹᱥᱩᱞ ᱪᱮᱬᱮ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱜᱩᱦᱤᱨᱟᱢ ᱠᱤᱥᱠᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾